ᱥᱟᱱᱟᱢ ᱜᱟᱛᱮ ᱠᱚ ᱥᱟᱹᱜᱩᱱ ᱫᱟᱨᱟᱢ ᱮᱵᱷᱮᱱ ᱴᱮᱠ ᱪᱮᱱᱮᱞ ᱛᱮ᱾ ᱛᱚᱵᱮ ᱛᱮᱦᱮᱧ ᱫᱚ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱛᱚ ᱱᱚᱣᱟ ᱵᱷᱤᱰᱤᱭᱳ ᱨᱮᱫᱚ ᱱᱟᱦᱟᱜ ᱣᱤᱱᱰᱳᱡᱽ 11 ᱨᱮᱭᱟᱜ ᱯᱮᱭᱟ ᱱᱤᱭᱩ ᱟᱢᱮᱡᱤᱝ ᱯᱷᱤᱪᱟᱨᱥ ᱤᱧ ᱞᱟᱹᱭ ᱟᱯᱮᱭᱟ᱾ ᱛᱚ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱚᱵᱮ ᱮᱱᱟᱝ ᱯᱮ ᱵᱟᱰᱟᱭ ᱫᱟᱲᱮᱭᱟᱜᱼᱟ᱾ ᱛᱚ ᱱᱤᱛᱚᱜᱟᱜ ᱡᱩᱜᱽ ᱨᱮ ᱟᱨᱴᱤᱯᱷᱤᱥᱤᱭᱟᱞ ᱤᱱᱴᱮᱞᱤᱡᱮᱱᱥ ᱟᱹᱰᱤ ᱵᱟᱹᱲᱛᱤ ᱵᱮᱵᱷᱟᱨᱚᱜ ᱠᱟᱱᱟ ᱟᱨ ᱱᱟᱣᱟ ᱱᱟᱣᱟ AI tool ᱠᱚ ᱚᱰᱚᱠᱚᱜ ᱠᱟᱱᱟ᱾ ᱛᱚ ᱱᱤᱛᱚᱜ ᱫᱷᱟᱹᱨᱤᱡ ᱛᱮ ᱯᱟᱞᱮᱱ ᱤᱱᱠᱟᱹᱛᱮ 10,000 ᱜᱟᱱ ᱦᱚᱸ ᱥᱮᱴᱮᱨ ᱫᱟᱲᱮᱭᱟᱜᱼᱟ, ᱚᱱᱠᱟᱱ AI tool ᱢᱮᱱᱟᱜᱼᱟ᱾ ᱛᱚ ᱩᱱᱟᱹᱜ ᱢᱟ ᱵᱟᱵᱚᱱ ᱵᱟᱲᱟᱭᱟ᱾ ᱛᱚ ᱱᱟᱣᱟ ᱱᱟᱣᱟ AI tool ᱥᱟᱞᱟᱜ ᱟᱵᱮ ᱥᱟᱱᱟᱢ ᱦᱚᱲ ᱟᱯᱰᱮᱴ ᱦᱩᱭ ᱟᱵᱚᱱᱟ᱾ ᱛᱚ ᱡᱟᱦᱟᱸ ᱛᱤᱱᱟᱹᱜ ᱠᱟᱹᱢᱤ ᱠᱚ ᱱᱟᱦᱟᱜ ᱤᱭᱟᱹᱜ ᱠᱟᱱᱟ, ᱛᱚ ᱜᱷᱟᱱᱴᱟ ᱜᱷᱟᱱᱴᱟ ᱢᱤᱫ ᱵᱟᱨ ᱯᱮ ᱜᱷᱚᱱᱴᱟ ᱞᱟᱜᱟᱜ ᱠᱟᱱᱟ, ᱚᱱᱟ ᱟᱯᱮ AI tool ᱦᱚᱛᱮ ᱛᱮ 1 ᱥᱮᱠᱮᱱᱰ ᱟᱨ ᱵᱟᱝ ᱢᱤᱫ ᱠᱞᱤᱠ ᱨᱮᱜᱮ ᱯᱮ ᱡᱟᱦᱟᱱᱟᱜ ᱠᱟᱹᱢᱤ ᱞᱚᱜᱚᱱ ᱯᱮ ᱥᱚᱞᱵᱷ ᱫᱟᱲᱮᱭᱟᱜᱼᱟ᱾ ᱛᱚ ᱫᱮᱞᱟ ᱵᱚᱱ ᱱᱤᱛᱚᱜ ᱱᱟᱦᱟᱜ, ᱛᱚ ᱡᱟᱦᱟᱸᱭ ᱠᱚ ᱵᱟᱯᱮ ᱟᱯᱰᱮᱴ ᱟᱠᱟᱫᱼᱟ, ᱟᱯᱰᱮᱴ ᱛᱟᱵᱚᱱ ᱯᱮ᱾ ᱛᱚ ᱱᱚᱰᱮ ᱱᱟᱦᱟᱜ ᱤᱧ ᱫᱮᱠᱷᱟᱣ ᱟᱯᱮ ᱠᱟᱱᱟ ᱥᱮᱴᱤᱝ, ᱣᱤᱱᱰᱳᱡᱽ 11 ᱡᱩᱫᱤ ᱟᱯᱰᱮᱴ ᱮ ᱠᱷᱚᱡᱚᱜ ᱠᱟᱱᱟ, ᱟᱯᱰᱮᱴ ᱛᱟᱵᱚᱱ ᱯᱮ᱾ ᱛᱚ ᱱᱚᱰᱮ ᱥᱤᱥᱴᱮᱢ ᱨᱮ ᱱᱚᱰᱮ ᱞᱤᱧ ᱫᱮᱠᱷᱟᱣ ᱟᱯᱮ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱣᱤᱱᱰᱳᱡᱽ 11 ᱯᱨᱳ 23H2, ᱱᱚᱣᱟ ᱯᱩᱨᱟᱹ ᱣᱤᱱᱰᱳᱡᱽ 11 ᱨᱮᱭᱟᱜ ᱞᱮᱴᱮᱥᱴ ᱵᱷᱟᱨᱥᱚᱱ ᱞᱤᱧ ᱟᱯᱰᱮᱴ ᱟᱠᱟᱫᱼᱟ᱾ ᱛᱚ ᱱᱚᱣᱟ ᱟᱯᱰᱮᱴ ᱠᱟᱛᱮ ᱟᱹᱰᱤᱜᱟᱱ ᱱᱟᱣᱟ ᱯᱷᱤᱪᱟᱨᱥ ᱢᱮᱱᱟᱜᱼᱟ, ᱛᱚ ᱚᱱᱟ ᱨᱮᱭᱟᱜ ᱞᱟᱵᱷ ᱟᱯᱮ ᱦᱚᱸᱯᱮ ᱤᱫᱤ ᱫᱟᱲᱮᱭᱟᱜᱼᱟ᱾ ᱛᱚ ᱢᱤᱢᱤᱫᱴᱟᱝ ᱛᱮ ᱫᱮᱞᱟᱧ ᱞᱟᱹᱭ ᱟᱯᱮᱭᱟ᱾ ᱛᱚ ᱱᱚᱰᱮ ᱟᱯᱮ ᱡᱟᱦᱟᱸ ᱞᱮᱠᱟ ᱢᱟᱭᱠᱨᱳᱥᱚᱯᱷᱴ ᱮᱡᱽ ᱨᱮ ᱱᱚᱜᱼᱚ ᱱᱚᱰᱮᱧ ᱞᱟᱹᱭ ᱟᱯᱮ ᱠᱟᱱᱟ, ᱱᱚᱜᱼᱚᱭ ᱠᱳ ᱯᱟᱭᱞᱚᱴ ᱢᱮᱱᱟᱜᱼᱟ, ᱴᱷᱤᱠ ᱚᱱᱠᱟ ᱜᱮ ᱱᱚᱣᱟ ᱟᱯᱮ ᱥᱤᱥᱴᱮᱢ ᱟᱨ ᱵᱟᱝ ᱟᱯᱮᱭᱟᱜ ᱣᱤᱱᱰᱳᱡᱽ PC ᱟᱨ ᱵᱟᱝ ᱞᱮᱯᱴᱚᱯ ᱰᱤᱯᱷᱚᱞᱴ ᱟᱯᱮ ᱱᱚᱝᱠᱟᱱᱟᱜ ᱠᱳ ᱯᱟᱭᱞᱚᱴ ᱯᱮ ᱮᱱᱟᱵᱩᱞ ᱫᱟᱲᱮᱭᱟᱜᱼᱟ, ᱚᱱᱟ ᱦᱚᱸ ᱤᱧ ᱞᱟᱹᱭ ᱟᱯᱮᱭᱟ᱾ ᱛᱚ ᱫᱮᱞᱟ ᱢᱟᱲᱟᱝ ᱥᱮᱫ ᱤᱧ ᱞᱟᱹᱭ ᱟᱯᱮᱭᱟ ᱚᱠᱟ ᱞᱮᱠᱟ ᱨᱮᱯᱮ ᱮᱱᱟᱵᱩᱞᱟ᱾ ᱛᱚ ᱚᱱᱟ ᱫᱚ ᱟᱯᱮ ᱤᱱᱴᱟᱨᱱᱮᱴ ᱯᱮ ᱚᱱ ᱠᱮᱫ ᱠᱷᱟᱱ ᱜᱮ ᱱᱚᱣᱟ ᱨᱟᱭᱤᱴ ᱥᱟᱭᱤᱰ ᱱᱚᱛᱮ ᱨᱮ ᱦᱤᱡᱩᱜᱼᱟ ᱠᱳ ᱯᱟᱭᱞᱚᱴ᱾ ᱛᱚ ᱯᱩᱭᱞᱩ ᱚᱱᱟᱛᱮ ᱪᱟᱞᱟᱜ ᱟᱵᱚᱱ ᱥᱮᱴᱤᱝ, ᱥᱮᱴᱤᱝ ᱞᱤᱧ ᱪᱟᱞᱟᱣᱮᱱᱟ᱾ ᱥᱮᱴᱤᱝ ᱨᱮ ᱪᱟᱞᱟᱣ ᱠᱟᱛᱮᱱ ᱱᱚᱜᱼᱚ ᱱᱚᱰᱮ ᱯᱟᱨᱥᱚᱱᱟᱞᱟᱭᱡᱮᱥᱚᱱ, ᱱᱚᱣᱟ ᱪᱮᱛᱟᱱ ᱨᱮ ᱠᱞᱤᱠ ᱠᱟᱛᱮ ᱱᱚᱜᱼᱚ ᱱᱚᱰᱮ ᱯᱮ ᱧᱮᱞᱮᱜᱼᱟ ᱴᱟᱥᱠ ᱵᱟᱨ, ᱱᱚᱰᱮ ᱵᱚᱱ ᱠᱞᱤᱠᱟ᱾ ᱠᱞᱤᱠ ᱛᱟᱭᱚᱢ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ ᱱᱚᱜᱼᱚᱭ ᱠᱳᱯᱟᱭᱞᱚᱴ ᱯᱨᱤᱵᱷᱤᱭᱩ, ᱱᱚᱰᱮ ᱚᱯᱷ ᱟᱠᱟᱱᱟ, ᱱᱚᱰᱮ ᱞᱤᱧ ᱚᱱᱟ᱾ ᱚᱱ ᱠᱮᱫ ᱠᱷᱟᱱ ᱫᱚ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ ᱱᱚᱜᱼᱚ ᱱᱚᱰᱮ ᱯᱨᱤᱵᱷᱤᱭᱩ, ᱱᱚᱜᱼᱚᱭ ᱠᱳᱯᱟᱭᱞᱚᱴ ᱚᱴᱳᱢᱮᱴᱤᱠ ᱱᱚᱣᱟ ᱢᱤᱫᱴᱟᱝ ᱥᱤᱥᱴᱮᱢ ᱨᱮ ᱵᱟᱭ ᱰᱤᱯᱷᱚᱞᱴ ᱯᱩᱨᱟᱹ ᱮᱱᱟᱵᱚᱞ ᱠᱮᱜᱼᱟ ᱯᱮ᱾ ᱛᱚ ᱟᱯᱮ ᱤᱱᱴᱟᱨᱱᱮᱴ ᱯᱮ ᱚᱱ ᱠᱮᱫ ᱠᱷᱟᱱ ᱫᱚ ᱱᱚᱰᱮ ᱯᱩᱨᱟᱹ ᱱᱚᱜᱼᱚᱭ ᱠᱳᱯᱟᱭᱞᱚᱴ ᱦᱮᱡ ᱮᱱᱟ᱾ ᱡᱟᱦᱟᱸ ᱛᱤᱱᱟᱹᱜ ᱠᱚᱥᱪᱟᱱ ᱯᱮ ᱠᱩᱞᱤᱭᱟ ᱚᱸᱰᱮᱱᱟᱜ ᱮᱱᱥᱚᱨ ᱱᱚᱜᱼᱚᱭ ᱮᱢᱟ ᱯᱮᱭᱟ᱾ ᱠᱳᱰᱤᱝ ᱠᱚᱦᱚᱸ ᱱᱚᱜᱼᱚᱭ HTML, ᱡᱟᱵᱷᱟᱥᱠᱨᱤᱯᱴ, CSS ᱮᱢᱟᱱ ᱠᱚᱦᱚᱸ ᱯᱮ ᱠᱳᱰᱤᱝ ᱫᱟᱲᱮᱭᱟᱜᱼᱟ᱾ ᱛᱚ ᱚᱱᱠᱟᱜᱮ ᱱᱤᱛᱚᱜ ᱴᱟᱨᱱ ᱚᱱ ᱱᱳ ᱰᱤᱥᱴᱟᱨᱵ, ᱡᱩᱫᱤ ᱱᱚᱰᱮ ᱟᱵᱚ ᱵᱚᱱ ᱤᱭᱟᱹᱭᱟ, ᱴᱟᱨᱱ ᱚᱱ ᱱᱚᱰᱮ ᱡᱩᱫᱤ ᱵᱚᱱ ᱚᱞᱟ ᱴᱟᱨᱱ ᱚᱱ ᱰᱟᱨᱠ ᱢᱳᱰ, ᱛᱚ ᱱᱚᱜᱼᱚᱭ ᱱᱚᱰᱮ ᱞᱤᱧ ᱤᱭᱟᱹᱭᱟ ᱴᱟᱨᱱ ᱚᱱ ᱰᱟᱨᱠ ᱢᱳᱰ, ᱯᱩᱨᱟᱹ ᱰᱟᱨᱠ ᱢᱳᱰ ᱦᱤᱡᱩᱜᱼᱟ᱾ ᱱᱚᱜᱼᱚ ᱱᱚᱰᱮ ᱱᱟᱦᱟᱜ ᱴᱟᱥᱠ ᱵᱟᱨ ᱯᱮ ᱧᱮᱞᱟ ᱯᱩᱨᱟᱹ ᱰᱟᱨᱠ ᱠᱟᱞᱟᱨ ᱦᱤᱡᱩᱜᱼᱟ᱾ ᱛᱚ ᱱᱚᱰᱮ ᱤᱭᱮᱥ ᱡᱩᱫᱤ ᱞᱤᱧ ᱠᱞᱤᱠᱟ, ᱤᱭᱮᱥ ᱪᱮᱛᱟᱱ ᱨᱮ, ᱮᱱᱠᱷᱟᱱ ᱫᱚ ᱱᱚᱰᱮ ᱧᱮᱞ ᱯᱮ ᱱᱚᱜᱼᱚᱭ ᱚᱴᱳᱢᱮᱴᱤᱠ ᱦᱮᱡ ᱮᱱᱟ ᱰᱟᱨᱠ ᱢᱳᱰ᱾ ᱱᱚᱜᱼᱚᱭ ᱯᱮ ᱧᱮᱞ ᱠᱮᱫ ᱛᱟᱵᱚᱱᱟ, ᱱᱚᱛᱮ ᱡᱟᱦᱟᱸ ᱛᱤᱱᱟᱹᱜ ᱞᱤᱧ ᱠᱞᱤᱠᱟ ᱡᱚᱛᱚ ᱱᱚᱣᱟ ᱰᱟᱨᱠ ᱢᱳᱰ ᱦᱮᱡ ᱮᱱᱟ᱾ ᱛᱚ ᱱᱚᱣᱟ ᱯᱮ ᱧᱮᱞ ᱠᱮᱫ ᱛᱟᱵᱚᱱᱟ, ᱟᱨ ᱫᱚᱦᱲᱟ ᱱᱚᱰᱮ ᱠᱷᱚᱱ ᱯᱮ ᱚᱯᱷ ᱫᱟᱲᱮᱭᱟᱜᱼᱟ᱾ ᱛᱚ ᱱᱚᱣᱟ ᱟᱹᱰᱤ ᱠᱟᱹᱢᱤ ᱨᱮ ᱞᱟᱜᱟᱜᱼᱟ, ᱫᱤᱱ ᱦᱤᱞᱳᱜ ᱠᱟᱹᱢᱤ ᱨᱮ᱾ ᱛᱚ ᱱᱚᱣᱟ ᱯᱮ ᱤᱭᱟᱹ ᱠᱮᱜᱼᱟ, ᱱᱚᱣᱟ ᱟᱹᱞᱤᱧ ᱫᱚᱞᱤᱧ ᱚᱯᱷ ᱠᱟᱜ ᱠᱟᱱᱟ᱾ ᱚᱯᱷ ᱠᱮᱫ ᱠᱷᱟᱱ ᱱᱚᱰᱮ ᱠᱷᱚᱱ ᱚᱯᱷ ᱮᱱᱟ᱾ ᱧᱮᱞ ᱠᱮᱫ ᱛᱟᱵᱚᱱᱟ ᱯᱮ᱾ ᱛᱚ ᱱᱚᱣᱟ ᱢᱤᱫᱴᱟᱝ, ᱛᱚ ᱚᱱᱟ ᱛᱟᱭᱚᱢ ᱟᱨ ᱢᱤᱫᱴᱟᱝ ᱱᱚᱰᱮ ᱥᱟᱨᱪ ᱵᱚᱠᱥ ᱨᱮ ᱪᱟᱞᱟᱣ ᱠᱟᱛᱮ ᱯᱮᱱᱴ ᱵᱚᱱ ᱥᱟᱨᱪᱟ᱾ ᱱᱚᱜᱼᱚ ᱱᱚᱰᱮ ᱯᱮᱱᱴ᱾ ᱛᱚ ᱱᱚᱣᱟ ᱚᱱᱟ ᱢᱟᱲᱟᱝ ᱨᱮ ᱱᱚᱣᱟ ᱱᱟᱦᱟᱜ ᱞᱤᱧ ᱚᱯᱷᱟ, ᱴᱟᱨᱱ ᱚᱯᱷ᱾ ᱱᱚᱰᱮ ᱞᱤᱧ ᱤᱭᱟᱹᱭᱟ, ᱴᱟᱨᱱ ᱚᱯᱷ ᱰᱟᱨᱠ mode. Turn of dark mode. ᱛᱚ ᱱᱚᱰᱮ ᱧᱮᱞ ᱯᱮ ᱰᱟᱨᱠ ᱢᱳᱰ ᱟᱠᱟᱱᱟ᱾ ᱱᱚᱣᱟ ᱡᱩᱫᱤ ᱤᱭᱮᱥ ᱟᱵᱚᱱ, ᱚᱯᱷ ᱮᱜᱼᱟ ᱱᱟᱦᱟᱜ ᱵᱚᱱ, ᱛᱚ ᱱᱚᱜᱼᱚ ᱱᱚᱝᱠᱟ ᱟᱹᱰᱤᱜᱟᱱ ᱱᱚᱣᱟ ᱣᱟᱭᱯᱷᱟᱭ ᱠᱚ ᱮᱢᱟᱱ ᱠᱚ, ᱵᱞᱩᱴᱩᱛᱷ ᱠᱚ ᱮᱢᱟᱱ ᱠᱚᱯᱮ ᱚᱱ ᱫᱟᱲᱮᱭᱟᱜᱼᱟ ᱱᱚᱣᱟ ᱠᱚᱢᱟᱱᱰ ᱯᱨᱚᱢᱯᱴ ᱤᱭᱟᱹᱛᱮ, ᱱᱚᱰᱮ ᱠᱳᱯᱟᱭᱞᱚᱴ ᱛᱮ᱾ ᱛᱚ ᱱᱤᱛᱚᱜ ᱫᱚ ᱱᱚᱣᱟ ᱵᱚᱱ ᱠᱞᱳᱡᱟ᱾ ᱱᱤᱛᱚᱜ ᱵᱚᱱ ᱧᱮᱞᱟ ᱱᱚᱜᱼᱚ ᱱᱚᱰᱮ ᱯᱮᱱᱴ ᱨᱮᱱᱟᱜ᱾ ᱯᱮᱱᱴ ᱨᱮ ᱟᱯᱮ ᱪᱟᱞᱟᱣ ᱠᱟᱛᱮᱫ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ ᱨᱤᱢᱩᱵᱷ ᱵᱮᱠᱜᱨᱟᱣᱩᱱᱰ, ᱵᱮᱠᱜᱨᱟᱣᱩᱱᱰ ᱦᱚᱸᱵᱚᱱ ᱨᱤᱢᱩᱵᱷ ᱫᱟᱲᱮᱭᱟᱜᱼᱟ᱾ ᱛᱚ ᱱᱚᱰᱮ ᱟᱹᱞᱤᱧ ᱯᱷᱟᱭᱤᱞ ᱞᱤᱧ ᱪᱟᱞᱟᱜᱼᱟ, ᱱᱚᱰᱮ ᱳᱯᱮᱱ ᱟᱹᱞᱤᱧ, ᱛᱚ ᱱᱚᱰᱮ ᱯᱤᱠᱪᱚᱨ ᱞᱤᱧ ᱪᱟᱞᱟᱜᱼᱟ, ᱱᱚᱰᱮ ᱥᱮᱵᱷ ᱟᱠᱟᱫ ᱞᱤᱧ ᱯᱤᱠᱪᱚᱨ, ᱱᱩᱭ ᱞᱤᱧ ᱳᱯᱮᱱ ᱠᱟᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱩᱭ ᱢᱤᱫᱴᱟᱝ ᱪᱮᱬᱮ᱾ ᱛᱚ ᱱᱚᱰᱮ ᱟᱵᱚ ᱡᱩᱫᱤ ᱱᱚᱜᱼᱚ ᱱᱚᱣᱟ ᱪᱮᱛᱟᱱ ᱨᱮᱵᱚᱱ ᱠᱞᱤᱠᱟ, ᱢᱤᱫ ᱫᱷᱟᱣ ᱜᱮᱵᱚᱱ ᱠᱞᱤᱠᱟ, ᱚᱴᱳᱢᱮᱴᱤᱠ ᱯᱩᱨᱟᱹ ᱵᱮᱠᱜᱨᱟᱣᱩᱱᱰ ᱨᱤᱢᱩᱵᱷ ᱜᱚᱫ ᱠᱟᱜᱼᱟᱭ᱾ ᱛᱚ ᱱᱚᱜᱼᱚᱭ ᱯᱮ ᱧᱮᱞ ᱠᱮᱫ ᱛᱟᱵᱚᱱᱟ᱾ ᱛᱚ ᱱᱚᱣᱟ ᱢᱤᱫᱴᱟᱝ ᱱᱟᱣᱟ ᱯᱷᱤᱪᱟᱨᱥ, ᱣᱤᱱᱰᱳᱡᱽ ᱟᱯᱰᱮᱴ ᱠᱟᱛᱮᱱ ᱣᱤᱱᱰᱳᱡᱽ 11 ᱨᱮᱭᱟᱜ ᱱᱚᱣᱟ ᱢᱤᱫᱴᱟᱝ ᱱᱟᱣᱟ ᱯᱷᱤᱪᱟᱨᱥ᱾ ᱟᱨ ᱢᱤᱫᱴᱟᱝ ᱢᱮᱱᱟᱜᱼᱟ, ᱱᱚᱰᱮ ᱟᱯᱮ ᱤᱢᱮᱡᱽ ᱯᱮ ᱤᱭᱟᱹ ᱫᱟᱲᱮᱭᱟᱜᱼᱟ, ᱡᱮᱱᱟᱨᱮᱴ ᱫᱟᱲᱮᱭᱟᱜᱼᱟ ᱯᱮ, AI features. ᱛᱚ ᱱᱚᱰᱮ ᱱᱟᱦᱟᱜ ᱵᱟᱹᱱᱩᱜᱼᱟ᱾ ᱛᱚ ᱱᱚᱣᱟ ᱯᱷᱤᱪᱟᱨᱥ ᱦᱚᱸ ᱤᱭᱟᱹ ᱟᱠᱟᱱᱟ, ᱟᱯᱰᱮᱴ ᱟᱠᱟᱱᱟ᱾ ᱛᱚ ᱱᱚᱣᱟ ᱨᱮ ᱱᱟᱦᱟᱜ ᱱᱚᱣᱟ ᱤᱭᱟᱹ ᱨᱮ ᱵᱟᱭ ᱫᱮᱠᱷᱟᱣᱮᱫᱼᱟ᱾ ᱛᱚ ᱱᱚᱰᱮ ᱟᱯᱮ ᱤᱢᱮᱡᱽ ᱦᱚᱸᱯᱮ ᱡᱮᱱᱟᱨᱮᱴ ᱫᱟᱲᱮᱭᱟᱜᱼᱟ᱾ ᱛᱚ ᱱᱚᱣᱟ ᱯᱮ ᱧᱮᱞ ᱠᱮᱫ 2 ᱱᱚᱢᱵᱚᱨ ᱯᱷᱤᱪᱟᱨᱥ᱾ ᱛᱚ ᱚᱱᱟ ᱛᱟᱭᱚᱢ ᱱᱤᱛᱚᱜ ᱵᱚᱱ ᱧᱮᱞᱟ, ᱱᱚᱰᱮ ᱟᱯᱮ ᱯᱮ ᱥᱮᱵᱷ ᱫᱟᱲᱮᱭᱟᱜᱼᱟ᱾ ᱱᱚᱰᱮ ᱱᱚᱜᱼᱚ ᱱᱚᱰᱮ PNG, JPG, BMP, GIF, other format᱾ ᱛᱚ ᱵᱟᱹᱞᱤᱧ ᱥᱮᱵᱷ ᱮᱫᱼᱟ ᱱᱟᱦᱟᱜ᱾ ᱛᱚ ᱚᱱᱟ ᱛᱟᱭᱚᱢ ᱯᱮ ᱧᱮᱞᱟ ᱥᱱᱤᱯᱤᱝ, ᱱᱚᱜᱼᱚ ᱱᱚᱰᱮ ᱱᱟᱦᱟᱜ ᱡᱟᱦᱟᱸ ᱯᱮ ᱧᱮᱞᱮᱫᱼᱟ, ᱱᱚᱣᱟ ᱥᱱᱤᱯᱤᱝ ᱛᱮᱜᱮ ᱱᱚᱣᱟ ᱵᱷᱤᱰᱤᱭᱳ ᱫᱚ ᱱᱟᱦᱟᱜ ᱞᱤᱧ ᱨᱮᱠᱚᱨᱰᱮᱜᱼᱟ᱾ ᱥᱱᱤᱯᱤᱝ ᱴᱩᱞ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ᱾ ᱟᱨᱠᱷᱟᱱ ᱱᱚᱰᱮ ᱯᱮ ᱥᱟᱨᱪᱟ, ᱱᱚᱜᱼᱚ ᱱᱚᱰᱮ ᱥᱱᱤᱯᱤᱝ ᱱᱟᱦᱟᱜ ᱱᱚᱰᱮ, ᱟᱨᱠᱷᱟᱱ ᱚᱴᱳᱢᱮᱴᱤᱠ ᱦᱤᱡᱩᱜᱼᱟ ᱥᱱᱤᱯᱤᱝ ᱴᱩᱞ᱾ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱ, ᱱᱚᱰᱮ ᱟᱯᱮ ᱱᱚᱣᱟ ᱫᱚ ᱵᱷᱤᱰᱤᱭᱳ ᱨᱮᱠᱚᱨᱰᱤᱝ ᱪᱟᱹᱞᱩ ᱟᱠᱟᱱᱟ ᱱᱚᱜᱼᱚ ᱱᱚᱰᱮ, ᱟᱨ ᱚᱱᱟ ᱛᱟᱭᱚᱢ ᱱᱚᱰᱮ ᱱᱤᱭᱩ ᱵᱚᱱ ᱤᱭᱟᱹᱭ ᱠᱷᱟᱱ ᱫᱚ, ᱟᱨ ᱱᱚᱰᱮ ᱱᱚᱝᱠᱟ ᱵᱚᱱ ᱰᱨᱟᱜᱟ, ᱠᱷᱟᱱ ᱜᱮ ᱦᱤᱡᱩᱜᱼᱟ ᱨᱮᱠᱚᱨᱰᱤᱝ᱾ ᱥᱱᱤᱯᱤᱝ ᱨᱮ ᱟᱨ ᱢᱤᱫᱴᱟᱝ ᱯᱷᱤᱪᱟᱨ ᱦᱩᱭᱩᱜ ᱠᱟᱱᱟ, ᱴᱮᱠᱥᱴ ᱵᱚᱱ ᱮᱠᱥᱴᱨᱟᱠᱴ ᱫᱟᱲᱮᱭᱟᱜᱼᱟ᱾ ᱡᱟᱦᱟᱸ ᱫᱚ ᱦᱟᱸᱜ ᱤᱢᱮᱡᱽ ᱯᱷᱳᱴᱳ ᱠᱟᱜᱼᱟ ᱵᱚᱱ, ᱡᱟᱦᱟᱱᱟᱜ ᱢᱤᱫᱴᱟᱝ ᱰᱚᱠᱩᱢᱮᱱᱴ ᱦᱩᱭᱮᱱ, ᱚᱱᱟ ᱵᱚᱱ ᱯᱷᱳᱴᱳᱭᱟ ᱟᱨ ᱱᱚᱰᱮ ᱵᱚᱱ ᱚᱱᱟ ᱨᱮᱭᱟᱜ ᱴᱮᱠᱥᱴ ᱵᱚᱱ ᱚᱪᱚᱜ ᱫᱟᱲᱮᱭᱟᱜᱼᱟ, ᱮᱠᱥᱴᱨᱟᱠᱴ ᱫᱟᱲᱮᱭᱟᱜᱼᱟ ᱵᱚᱱ᱾ ᱛᱚ ᱫᱮᱞᱟ ᱵᱚᱱ ᱱᱚᱰᱮ ᱱᱟᱦᱟᱜ ᱟᱹᱞᱤᱧ ᱠᱮᱯᱪᱟᱨᱮᱜᱼᱟ, ᱥᱱᱤᱯᱤᱝ ᱟᱹᱞᱤᱧ ᱱᱚᱣᱟ ᱱᱚᱰᱮ᱾ ᱥᱱᱤᱯᱤᱝ ᱟᱹᱞᱤᱧ᱾ ᱛᱚ ᱱᱚᱣᱟ ᱞᱤᱧ ᱠᱮᱱᱥᱮᱞᱮᱜᱼᱟ᱾ ᱠᱮᱱᱥᱮᱞ ᱠᱟᱛᱮᱱ ᱱᱚᱜᱼᱚ ᱱᱚᱰᱮ ᱱᱚᱣᱟ ᱴᱮᱠᱥᱴ ᱱᱟᱜ ᱞᱤᱧ ᱤᱭᱟᱹᱭᱟ᱾ ᱱᱚᱰᱮ ᱥᱱᱤᱯᱤᱝ ᱵᱚᱱ ᱪᱟᱞᱟᱣᱮᱱᱟ᱾ ᱦᱮᱞᱯᱤᱝ ᱪᱟᱞᱟᱣ ᱠᱟᱛᱮ ᱱᱚᱜᱼᱚ ᱱᱚᱰᱮ ᱱᱤᱭᱩ, ᱱᱚᱜᱼᱚ ᱱᱚᱰᱮ ᱱᱟᱦᱟᱜ ᱱᱚᱣᱟ ᱴᱮᱠᱥᱴ ᱞᱤᱧ ᱤᱭᱟᱹᱭᱮᱫᱼᱟ᱾ ᱱᱤᱱᱟᱹᱜ ᱟᱵᱚ ᱵᱚᱱ ᱠᱷᱚᱡᱚᱜ ᱠᱟᱱᱟ᱾ ᱱᱚᱰᱮ ᱟᱨ ᱫᱚᱦᱲᱟ ᱥᱱᱤᱯᱤᱝ ᱨᱮᱵᱚᱱ ᱪᱟᱞᱟᱜᱼᱟ᱾ ᱱᱚᱜᱼᱚ ᱱᱚᱰᱮ, ᱛᱚ ᱱᱩᱭ ᱫᱚ ᱱᱟᱦᱟᱜ ᱞᱤᱧ ᱤᱭᱟᱹ ᱠᱟᱭ ᱠᱟᱱᱟ᱾ ᱛᱚ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ, ᱮᱥᱮᱫᱚᱜ ᱠᱟᱱᱟ᱾ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ ᱴᱮᱠᱥᱴ ᱮᱠᱥᱚᱱ, ᱱᱚᱣᱟ ᱪᱮᱛᱟᱱ ᱨᱮᱵᱚᱱ ᱠᱞᱤᱠᱟ᱾ ᱱᱚᱣᱟ ᱛᱟᱨᱟ ᱚᱴᱳᱢᱮᱴᱤᱠ ᱟᱨᱴᱤᱯᱷᱤᱥᱤᱭᱟᱞ ᱤᱱᱴᱮᱞᱤᱡᱮᱱᱥ ᱮ ᱤᱭᱟᱹ ᱠᱮᱜᱼᱟ, ᱥᱠᱮᱱ ᱠᱮᱜᱼᱟ᱾ ᱛᱚ ᱱᱚᱰᱮ ᱠᱚᱯᱤᱭᱟᱵᱚᱱ ᱚᱞ ᱴᱮᱠᱥᱴ ᱱᱚᱣᱟ, ᱟᱨ ᱵᱟᱝᱠᱷᱟᱱ ᱱᱚᱰᱮ ᱢᱟᱱᱩᱭᱟᱞ ᱦᱚᱸ ᱱᱚᱝᱠᱟ ᱯᱮ ᱠᱚᱯᱤ ᱫᱟᱲᱮᱭᱟᱜᱼᱟ᱾ ᱱᱚᱰᱮ ᱞᱤᱧ ᱠᱚᱯᱤ ᱠᱮᱜᱼᱟ᱾ ᱛᱚ ᱱᱚᱜᱼᱚ ᱱᱚᱝᱠᱟ ᱢᱟᱱᱩᱭᱟᱞ ᱦᱚᱸᱯᱮ ᱠᱚᱯᱤ ᱫᱟᱲᱮᱭᱟᱜᱼᱟ ᱴᱮᱠᱥᱴ᱾ ᱛᱚ ᱠᱚᱯᱤ ᱟᱠᱟᱫ ᱱᱟᱦᱟᱜ ᱞᱤᱧ᱾ ᱛᱚ ᱟᱵᱚ ᱰᱟᱭᱨᱮᱠᱴ ᱢᱟᱭᱠᱨᱳᱥᱚᱯᱷᱴ ᱣᱟᱨᱰ ᱛᱮᱵᱚᱱ ᱤᱫᱤᱭᱟ, ᱣᱟᱨᱰ ᱨᱮ᱾ ᱛᱚ ᱱᱚᱜᱼᱚ ᱱᱚᱰᱮ ᱠᱚᱱᱴᱨᱳᱞ V ᱞᱤᱧ ᱯᱨᱮᱥ ᱠᱮᱜᱼᱟ, ᱱᱚᱜᱼᱚᱭ ᱛᱟᱨᱟ ᱱᱚᱜᱼᱚᱭ ᱢᱟᱱᱮ ᱤᱢᱮᱡᱽ ᱠᱷᱚᱱ ᱴᱮᱠᱥᱴ ᱦᱚᱸᱵᱚᱱ ᱮᱠᱥᱴᱨᱟᱠᱴ ᱠᱮᱜᱼᱟ, ᱢᱟᱱᱮ ᱚᱪᱚᱜ ᱠᱮᱜᱼᱟ ᱵᱚᱱ᱾ ᱛᱚ ᱱᱚᱣᱟ ᱧᱮᱞ ᱠᱮᱫ ᱛᱟᱵᱚᱱᱟᱯᱮ, ᱱᱚᱜᱼᱚ ᱱᱚᱣᱟ ᱤᱢᱮᱡᱽ ᱨᱮᱭᱟᱜ ᱱᱟᱦᱟᱜ ᱴᱮᱠᱥᱴ ᱞᱤᱧ ᱤᱭᱟᱹ ᱠᱮᱜᱼᱟ᱾ ᱵᱷᱤᱰᱤᱭᱳ ᱦᱚᱸᱯᱮ ᱨᱮᱠᱚᱨᱰᱤᱝ ᱫᱟᱲᱮᱭᱟᱜᱼᱟ᱾ ᱱᱚᱣᱟ ᱨᱮᱠᱚᱨᱰᱤᱝ ᱪᱟᱹᱞᱩ ᱟᱠᱟᱱᱟ, ᱚᱱᱟ ᱛᱟᱭᱚᱢ ᱟᱨ ᱱᱚᱜᱼᱚ ᱱᱚᱰᱮ ᱵᱷᱤᱰᱤᱭᱳ ᱨᱮᱠᱚᱨᱰᱤᱝ, ᱱᱚᱰᱮ ᱱᱤᱭᱩ ᱪᱮᱛᱟᱱ ᱨᱮᱯᱮ ᱠᱞᱤᱠ ᱞᱮᱠᱷᱟᱱ ᱵᱷᱤᱰᱤᱭᱳ ᱨᱮᱠᱚᱨᱰᱤᱝᱚᱜᱼᱟ᱾ ᱛᱚ ᱱᱚᱜᱼᱚᱭ ᱱᱟᱦᱟᱜ ᱯᱮᱭᱟ ᱱᱤᱭᱩ ᱯᱷᱤᱪᱟᱨᱥ ᱤᱧ ᱞᱟᱹᱭᱟᱫ ᱯᱮᱭᱟ ᱣᱤᱱᱰᱳᱡᱽ 11 ᱟᱯᱰᱮᱴ ᱠᱟᱛᱮᱱ᱾ ᱛᱚ ᱟᱥᱟᱭᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ᱾ ᱡᱩᱫᱤ ᱯᱮ ᱠᱩᱥᱤᱭᱟᱜᱼᱟ ᱮᱱᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ ᱥᱟᱵᱥᱠᱨᱟᱭᱤᱵ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮᱧ ᱛᱷᱩᱠᱩᱢ ᱫᱚᱦᱚᱭᱮᱫᱼᱟ᱾ ᱢᱟ ᱛᱚᱵᱮ ᱫᱚ ᱥᱟᱱᱟᱢ ᱠᱚ ᱡᱚᱦᱟᱨ᱾